ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱮᱦᱮᱧ ᱟᱞᱮ ᱞᱮ ᱥᱚᱦᱚᱨ ᱥᱮᱴᱮᱨ ᱟᱠᱟᱱᱟ ᱱᱚᱣᱟ ᱵᱮᱝᱜᱚᱞ ᱯᱚᱱᱚᱛ ᱯᱩᱨᱩᱞᱤᱭᱟ ᱰᱤᱥᱴᱨᱤᱠᱴ ᱨᱮᱱᱟᱜ ᱦᱩᱲᱟᱹ ᱵᱞᱚᱠ ᱨᱮᱱᱟᱜ ᱱᱚᱣᱟ ᱦᱩᱲᱟᱹ ᱦᱟᱭ ᱥᱠᱩᱞ ᱨᱮ᱾ ᱛᱚ ᱥᱟᱱᱟᱢ ᱫᱤᱥᱚᱢ ᱦᱚᱲ ᱠᱚᱵᱚᱱ ᱧᱮᱞ ᱥᱟᱹᱛᱮᱜᱼᱟ, ᱱᱚᱰᱮ ᱟᱵᱚᱨᱮᱱ ᱵᱟᱨᱭᱟ ᱢᱟᱱᱚᱛᱟᱱ ᱜᱚᱢᱠᱮ ᱠᱤᱱ ᱛᱤᱸᱜᱩ ᱟᱠᱟᱱᱟ᱾ ᱛᱚ ᱜᱚᱢᱠᱮ, ᱟᱵᱤᱱᱟᱜ ᱩᱯᱨᱩᱢ ᱠᱟᱹᱴᱤᱡ ᱠᱷᱟᱴᱚ ᱢᱟᱪᱷᱟ ᱛᱮᱵᱮᱱ ᱞᱟᱹᱭᱟ᱾ ᱡᱚᱦᱟᱨ ᱜᱮ, ᱤᱧ ᱥᱩᱵᱳᱫᱷ ᱢᱩᱨᱢᱩ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱡᱮᱞᱟ ᱠᱚᱢᱤᱴᱤ᱾ ᱜᱚᱢᱠᱮ, ᱟᱵᱤᱱᱟᱜ ᱩᱯᱨᱩᱢ? ᱡᱚᱦᱟᱨ ᱜᱮ, ᱟᱹᱞᱤᱧᱟᱜ ᱧᱩᱛᱩᱢ ᱫᱚ ᱱᱤᱨᱢᱚᱞ ᱴᱩᱰᱩ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱱᱤᱛᱚᱜ ᱯᱩᱨᱩᱞᱤᱭᱟᱹ ᱡᱮᱞᱟ ᱨᱮᱱᱟᱜ ᱠᱟᱥᱤᱯᱩᱨ ᱡᱟᱦᱟᱸ ᱵᱞᱚᱠ ᱢᱮᱱᱟᱜᱼᱟ, ᱚᱱᱟ ᱵᱞᱚᱠ ᱤᱭᱩᱱᱤᱴ ᱨᱮᱱ ᱯᱨᱮᱥᱤᱰᱮᱱᱴ ᱦᱤᱥᱟᱹᱵ ᱛᱮ ᱠᱟᱹᱢᱤ ᱠᱟᱱᱟᱞᱤᱧ᱾ ᱜᱚᱢᱠᱮ, ᱟᱹᱰᱤ ᱟᱹᱰᱤ ᱥᱟᱨᱦᱟᱣ᱾ ᱛᱚ ᱱᱚᱣᱟ ᱜᱮ ᱟᱵᱮᱱ ᱴᱷᱮᱱ ᱠᱩᱠᱞᱤ ᱫᱚ, ᱛᱮᱦᱮᱧᱟᱜ ᱫᱤᱱ ᱨᱮ ᱱᱚᱜᱼᱚᱭ ᱡᱮ ᱱᱚᱰᱮ ᱵᱮᱱ ᱥᱚᱦᱚᱨ ᱥᱮᱴᱮᱨ ᱟᱠᱟᱱ, ᱟᱫᱚ ᱪᱮᱫ ᱵᱟᱨᱮᱛᱮ ᱟᱵᱮᱱ ᱱᱚᱰᱮ ᱵᱮᱱ ᱦᱮᱡ ᱮᱱᱟ? ᱪᱮᱫᱟᱜ ᱟᱵᱮᱱ ᱱᱚᱰᱮ ᱵᱮᱱ ᱥᱚᱦᱚᱨ ᱥᱮᱴᱮᱨ ᱮᱱᱟ? ᱜᱚᱢᱠᱮ ᱠᱚ, ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱟᱞᱮ ᱯᱩᱨᱩᱞᱤᱭᱟᱹ ᱡᱮᱞᱟ ᱨᱮ ᱟᱹᱰᱤ ᱢᱟᱨᱟᱝ ᱢᱤᱫᱴᱮᱱ ᱜᱷᱚᱴᱚᱱᱟ ᱜᱷᱚᱴᱟᱣ ᱞᱮᱱᱟ ᱟᱹᱰᱤ ᱫᱤᱱ, ᱢᱟᱱᱮ ᱛᱮᱦᱮᱧ ᱠᱷᱚᱱ ᱯᱨᱟᱭ 7-8 ᱢᱟᱥ ᱞᱟᱦᱟ, 7-8 ᱪᱟᱸᱫᱚ ᱞᱟᱦᱟ᱾ ᱟᱫᱚ ᱱᱚᱣᱟ ᱫᱚ ᱫᱮᱥ ᱫᱤᱥᱚᱢ ᱨᱮ ᱟᱹᱰᱤ ᱜᱟᱱ ᱯᱨᱚᱪᱟᱨ ᱟᱠᱟᱱᱟ, ᱯᱨᱟᱭ ᱢᱚᱬᱮ ᱜᱚᱴᱮᱱ ᱨᱟᱡᱽᱡᱚ ᱨᱮ ᱤᱧᱟᱹᱜ ᱵᱟᱲᱟᱭ ᱨᱮ ᱯᱨᱚᱪᱟᱨ ᱟᱠᱟᱱᱟ ᱡᱮ ᱵᱟᱝᱢᱟ, ᱯᱟᱥᱱᱟᱣ ᱟᱠᱟᱱᱟ ᱡᱮ ᱵᱟᱝᱢᱟ ᱯᱩᱨᱩᱞᱤᱭᱟᱹ ᱡᱮᱞᱟ ᱨᱮᱱᱟᱜ ᱦᱩᱲᱟᱹ ᱛᱷᱟᱱᱟ ᱨᱮᱱᱟᱜ ᱢᱚᱴ ᱡᱚᱝᱜᱚᱞᱯᱩᱨ ᱟᱛᱳ ᱨᱮ ᱢᱤᱫᱴᱮᱱ ᱥᱟᱢᱟᱡᱤᱠ ᱯᱨᱚᱵᱞᱮᱢ ᱥᱮᱴᱮᱨ ᱟᱠᱟᱱᱟ, ᱢᱟᱱᱮ ᱜᱷᱚᱴᱚᱱ ᱜᱷᱚᱴᱟᱣ ᱞᱮᱱᱟ᱾ ᱟᱫᱚ ᱱᱚᱣᱟ ᱵᱟᱠᱷᱨᱟ ᱛᱮᱜᱮ ᱥᱮ ᱱᱚᱣᱟ ᱵᱟᱨᱮ ᱛᱮᱜᱮ, ᱱᱚᱣᱟ ᱥᱚᱢᱚᱥᱥᱟ ᱫᱚ ᱵᱟᱝ ᱥᱚᱢᱟᱫᱷᱟᱱᱚᱜ ᱠᱟᱱᱟ, ᱱᱚᱜᱼᱚ ᱱᱚᱣᱟ ᱡᱮ ᱮᱴᱠᱮᱴᱚᱬᱮ ᱵᱟᱝ ᱥᱚᱞᱦᱮᱜ ᱠᱟᱱᱟ, ᱟᱫᱚ ᱚᱱᱟ ᱠᱷᱟᱹᱛᱤᱨ ᱜᱮ ᱟᱵᱚ ᱢᱟᱱᱮ ᱥᱚᱝᱜᱚᱴᱷᱚᱱ ᱥᱟᱶᱛᱮ ᱵᱤᱥᱤᱥᱴᱚ ᱵᱮᱠᱛᱤ ᱞᱮᱠᱟᱛᱮ ᱤᱧ ᱮᱵᱚᱝ ᱤᱧᱨᱮᱱ ᱦᱚᱲ ᱠᱚ, ᱯᱨᱚᱥᱟᱥᱚᱱ, ᱱᱚᱰᱮᱱᱤᱡ ᱞᱳᱠᱟᱞ ᱯᱨᱚᱥᱟᱥᱚᱱ ᱮᱵᱚᱝ ᱮᱥᱯᱤ, ᱰᱤᱮᱥᱯᱤ, ᱥᱟᱱᱟᱢ ᱠᱚᱣᱟᱜ ᱠᱩᱨᱩᱢᱩᱴᱩ ᱢᱮᱱᱟᱜᱼᱟ ᱡᱮ ᱵᱟᱝᱢᱟ ᱱᱚᱣᱟ ᱡᱟᱦᱟᱸ ᱫᱚ ᱮᱴᱠᱮᱴᱚᱬᱮ ᱜᱷᱚᱴᱟᱣ ᱟᱠᱟᱱ ᱫᱚ, ᱱᱚᱣᱟ ᱫᱚ ᱟᱵᱚ ᱵᱚᱱ ᱥᱚᱞᱦᱮᱭᱟ᱾ ᱟᱫᱚ ᱚᱱᱟ ᱥᱚᱞᱦᱮ ᱨᱮᱱᱟᱜ ᱜᱮ ᱛᱤᱦᱤᱧ ᱢᱤᱫᱴᱮᱱ ᱫᱩᱯᱲᱩᱵ ᱦᱩᱭᱱᱟ, ᱡᱟᱦᱟᱸ ᱫᱚ ᱱᱚᱰᱮ ᱢᱮᱱ ᱜᱟᱱᱚᱜᱼᱟ ᱡᱮ ᱵᱟᱝᱢᱟ ᱢᱚᱴ ᱡᱚᱝᱜᱚᱞᱯᱩᱨ ᱟᱛᱳ ᱨᱮᱱ ᱦᱚᱲ ᱥᱟᱶᱛᱮ ᱱᱚᱣᱟ ᱴᱚᱴᱷᱟ ᱨᱮᱱ ᱢᱟᱹᱡᱷᱤ ᱢᱚᱦᱚᱞ ᱠᱚ, ᱢᱟᱹᱡᱷᱤ ᱵᱟᱵᱟ ᱛᱟᱠᱚ, ᱥᱟᱶᱛᱮ ᱤᱧ ᱟᱨ ᱤᱧ ᱥᱟᱶᱛᱮ ᱟᱨᱚ, ᱢᱟᱱᱮ ᱡᱟᱦᱟᱸ ᱫᱚ ᱯᱩᱲ ᱵᱚᱦᱚᱜ ᱢᱟᱱᱚᱛᱟᱱ ᱜᱚᱢᱠᱮ ᱠᱚ ᱱᱚᱰᱮ ᱛᱮᱦᱮᱧ ᱠᱚ ᱥᱮᱞᱮᱫ ᱛᱟᱦᱮᱸ ᱠᱟᱱᱟ ᱛᱮᱦᱮᱧᱟᱜ ᱱᱚᱣᱟ ᱫᱩᱲᱩᱵ ᱨᱮ᱾ ᱜᱚᱢᱠᱮ, ᱟᱹᱰᱤ ᱟᱹᱰᱤ ᱥᱟᱨᱦᱟᱣ᱾ ᱛᱚ ᱥᱟᱹᱨᱤᱜᱮ ᱥᱟᱱᱟᱢ ᱫᱷᱟᱹᱨᱛᱤ ᱡᱟᱠᱟᱛ ᱨᱮᱱ ᱦᱚᱲ ᱠᱚ ᱱᱚᱣᱟ ᱠᱚ ᱵᱟᱲᱟᱭ ᱥᱟᱹᱛ ᱟᱠᱟᱫᱼᱟ ᱵᱟᱝᱢᱟ ᱢᱳᱨ ᱡᱚᱝᱜᱚᱞᱯᱩᱨ ᱟᱹᱛᱩ ᱦᱚᱲ ᱫᱚ ᱥᱟᱹᱨᱤ ᱠᱚ ᱫᱤᱥᱚᱢ ᱵᱟᱲ ᱟᱠᱟᱱᱟ᱾ ᱟᱨ ᱛᱮᱦᱮᱧᱟᱜ ᱫᱩᱯᱲᱩᱵ ᱨᱮ ᱢᱚᱴᱟᱢᱩᱴᱤ ᱱᱚᱣᱟ ᱜᱟᱯᱟᱞᱢᱟᱨᱟᱣ ᱛᱤᱱᱟᱹᱜ ᱥᱟᱺᱜᱤᱧ ᱢᱟᱲᱟᱝ ᱟᱠᱟᱱᱟ? ᱛᱮᱦᱮᱧᱟᱜ ᱱᱚᱣᱟ ᱫᱩᱯᱲᱩᱵ ᱨᱮ ᱢᱳᱨ ᱡᱚᱝᱜᱚᱞᱯᱩᱨᱟᱜ ᱦᱚᱲ ᱥᱮ ᱛᱮᱦᱮᱧᱟᱜ ᱱᱚᱣᱟ ᱫᱩᱲᱩᱵ ᱨᱮ ᱡᱟᱦᱟᱸ ᱥᱤᱫᱽᱫᱷᱟᱱᱛᱚ ᱞᱮ ᱦᱮᱡ ᱮᱱᱟ, ᱢᱟᱱᱮ ᱟᱞᱮ ᱞᱮ ᱢᱟᱱᱮ ᱥᱟᱞᱟ ᱜᱚᱴᱟ ᱠᱮᱜᱼᱟ ᱡᱮ ᱵᱟᱝᱢᱟ ᱱᱚᱰᱮ ᱱᱤᱛᱚᱜ ᱯᱚᱨᱡᱚᱱᱛᱚ ᱥᱟᱹᱨᱤ ᱠᱟᱛᱷᱟ ᱞᱟᱹᱭ ᱜᱟᱱᱚᱜᱼᱟ ᱡᱮ ᱢᱤᱫᱴᱮᱱ ᱵᱷᱤᱛᱤᱨ ᱨᱮ ᱢᱟᱛᱨᱚ 25 ᱡᱚᱱ, ᱢᱟᱱᱮ 25, 25, 50 ᱟᱨ ᱵᱤᱥᱤᱥᱴᱚ ᱵᱮᱠᱛᱤ ᱦᱤᱥᱟᱹᱵ ᱛᱮ 10 ᱡᱚᱱ, 60 ᱡᱚᱱ ᱦᱚᱲᱟᱜ ᱢᱤᱫᱴᱮᱱ ᱫᱩᱲᱩᱵ ᱦᱩᱭ ᱞᱮᱱᱟ᱾ ᱡᱟᱦᱟᱸ ᱫᱩᱲᱩᱵ ᱫᱚ ᱱᱩᱠᱩ ᱫᱩᱲᱩᱵ ᱦᱚᱲ ᱠᱚ ᱪᱤᱱᱛᱟᱹ ᱵᱷᱟᱵᱽᱱᱟ ᱡᱮ ᱟᱜᱟᱢᱤ ᱫᱤᱱ ᱨᱮ ᱱᱚᱣᱟ ᱥᱚᱞᱦᱮ ᱞᱟᱹᱜᱤᱫ, ᱟᱨ ᱚᱱᱟ ᱞᱟᱹᱜᱤᱫ ᱢᱤᱫᱴᱮᱱ ᱛᱤᱦᱤᱧ ᱫᱚ ᱢᱮᱱ ᱜᱟᱱᱚᱜᱼᱟ ᱥᱩᱫᱷᱩᱢᱟᱛᱨᱚ ᱢᱤᱫᱴᱮᱱ ᱴᱳᱴᱟᱞ ᱱᱩᱜᱼᱩ ᱱᱩᱠᱩ ᱯᱮᱭᱟ ᱫᱷᱟᱨᱮ ᱠᱷᱚᱱ ᱢᱤᱱᱤᱢᱟᱢ ᱢᱚᱴᱟᱢᱩᱴᱤ 10 ᱟᱨ 5ᱮ 15 ᱟᱨ 6, ᱢᱟᱱᱮ 20 ᱠᱷᱚᱱ 21 ᱡᱚᱱᱟᱜ ᱢᱤᱫᱴᱮᱱ ᱠᱚᱢᱤᱴᱤ ᱛᱮᱭᱟᱨ ᱮᱱᱟ, ᱡᱟᱦᱟᱸᱭ ᱠᱚᱢᱤᱴᱤ ᱫᱚ ᱟᱜᱟᱢᱤ ᱫᱤᱱ ᱨᱮ, ᱢᱟᱱᱮ ᱦᱤᱡᱩᱜ ᱠᱟᱱ ᱫᱤᱱ ᱨᱮ ᱪᱮᱫ ᱞᱮᱠᱟ ᱠᱟᱛᱮ ᱱᱚᱣᱟ ᱜᱷᱚᱴᱚᱱᱟ ᱥᱮ ᱱᱚᱣᱟ ᱥᱚᱢᱚᱥᱥᱟ ᱥᱚᱢᱟᱫᱷᱟᱱ ᱜᱟᱱᱚᱜᱼᱟ, ᱟᱨ ᱪᱮᱫ ᱞᱮᱠᱟᱱ ᱯᱨᱤᱯᱟᱨᱮᱥᱚᱱᱮ ᱦᱟᱛᱟᱣᱟ, ᱪᱮᱫ ᱪᱮᱫ ᱠᱟᱹᱢᱤ ᱦᱚᱨᱟ ᱠᱚᱭ ᱦᱟᱛᱟᱣᱟ, ᱚᱠᱟ ᱰᱮᱴ ᱨᱮ ᱦᱩᱭᱩᱜᱼᱟ, ᱱᱚᱣᱟ ᱨᱮᱱᱟᱜ ᱜᱮ ᱛᱤᱦᱤᱧ, ᱢᱟᱱᱮ ᱱᱚᱣᱟ ᱜᱮ ᱛᱤᱦᱤᱧ ᱱᱤᱛᱚᱜ ᱦᱟᱹᱵᱤᱡ ᱛᱚᱠᱠᱚ ᱫᱚ ᱟᱞᱳᱪᱚᱱᱟ ᱦᱩᱭᱱᱟ᱾ ᱟᱨ ᱱᱤᱭᱟᱹ ᱠᱷᱚᱱ ᱫᱚ ᱟᱯᱟᱛᱚᱛᱚ ᱱᱤᱛᱚᱜ ᱫᱚ ᱵᱟᱝ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱥᱟᱱᱟᱢ ᱫᱤᱥᱚᱢ ᱦᱚᱲ ᱜᱮᱵᱚᱱ ᱠᱷᱚᱡᱚᱜᱼᱟ ᱱᱩᱠᱩ ᱠᱚ ᱱᱟᱭᱛᱮ ᱱᱟᱯᱟᱭ ᱛᱮ ᱡᱮᱢᱚᱱ ᱟᱠᱚᱣᱟᱜ ᱦᱚᱠ ᱟᱹᱭᱫᱟᱹᱨ ᱠᱚ ᱧᱟᱢ ᱢᱟ ᱵᱟᱲᱮ, ᱟᱠᱚᱣᱟᱜ ᱫᱚ ᱥᱮᱫᱟᱭ ᱞᱮᱠᱟ ᱜᱮ ᱡᱮᱢᱚᱱ ᱠᱚ ᱢᱚᱡᱽ ᱨᱩᱣᱟᱹᱲᱚᱜ ᱢᱟ ᱵᱟᱲᱮ᱾ ᱟᱫᱚ ᱜᱚᱢᱠᱮ, ᱟᱵᱮᱱ ᱴᱷᱮᱱ ᱱᱚᱣᱟ ᱠᱩᱠᱞᱤ ᱞᱤᱧ ᱫᱚᱦᱚᱭᱟ ᱡᱮ ᱱᱚᱜᱼᱚᱭ ᱟᱵᱮᱱ ᱱᱤᱛᱚᱜ ᱵᱮᱱ ᱞᱟᱹᱭ ᱠᱮᱜᱼᱟ ᱯᱩᱨᱩᱞᱤᱭᱟᱹ ᱡᱮᱞᱟ ᱯᱨᱮᱥᱤᱰᱮᱱᱴ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱨᱮᱱ, ᱛᱚ ᱱᱚᱰᱮ ᱫᱚ ᱡᱟᱦᱟᱸ ᱜᱟᱯᱟᱞᱢᱟᱨᱟᱣ ᱦᱩᱭᱱᱟ ᱥᱮ ᱱᱚᱣᱟ ᱫᱩᱲᱩᱵ ᱫᱩᱯᱲᱩᱵ ᱦᱩᱭᱱᱟ, ᱟᱨ ᱛᱮᱦᱮᱧ ᱫᱚ ᱚᱠᱟ ᱞᱮᱠᱟ ᱵᱷᱟᱵᱽᱛᱮ ᱦᱩᱭᱱᱟ? ᱢᱟᱱᱮ ᱥᱟᱢᱟᱡᱤᱠ ᱞᱮᱠᱟᱛᱮ ᱜᱟᱯᱟᱞᱢᱟᱨᱟᱣ ᱦᱩᱭᱱᱟ, ᱥᱮ ᱡᱮᱦᱮᱛᱩ ᱥᱚᱝᱜᱚᱴᱷᱚᱱ ᱠᱷᱚᱱᱟᱜ ᱟᱵᱮᱱ ᱢᱤᱫᱴᱮᱱ ᱜᱟᱹᱠᱷᱩᱲᱟᱱ ᱠᱟᱱᱟ ᱵᱮᱱ ᱥᱮ ᱜᱚᱱᱱᱚ ᱢᱟᱱᱱᱚ ᱞᱮᱠᱟᱛᱮ ᱱᱚᱰᱮ ᱵᱮᱱ ᱥᱮᱴᱮᱨ ᱟᱠᱟᱱᱟ, ᱟᱫᱚ ᱱᱚᱣᱟ ᱫᱚ ᱥᱟᱢᱟᱡᱤᱠ ᱞᱮᱠᱟᱛᱮ ᱦᱩᱭᱱᱟ ᱥᱮ ᱱᱚᱣᱟ ᱫᱚ ᱯᱨᱚᱥᱟᱥᱚᱱ ᱞᱮᱠᱟᱛᱮ ᱦᱩᱭᱱᱟ, ᱟᱭᱤᱱ ᱚᱱᱩᱥᱟᱨ ᱦᱤᱥᱟᱹᱵ ᱛᱮ ᱦᱩᱭᱱᱟ? ᱠᱟᱛᱷᱟ ᱫᱚ ᱦᱩᱭᱩᱜ ᱠᱟᱱᱟ, ᱚᱱᱮ ᱞᱟᱹᱭ ᱠᱮᱫ ᱫᱚ ᱡᱮ ᱱᱚᱰᱮ ᱫᱚ ᱮᱥᱯᱤ, ᱰᱤᱮᱥᱯᱤ, ᱪᱮᱫ ᱠᱚ ᱢᱮᱛᱟᱜ ᱠᱟᱱᱟ, ᱞᱳᱠᱟᱞ ᱯᱨᱚᱥᱟᱥᱚᱱ, ᱵᱤᱰᱤᱳ, ᱥᱟᱱᱟᱢ ᱜᱮ ᱱᱚᱣᱟ ᱨᱮᱱᱟᱜ ᱫᱚ ᱥᱚᱞᱦᱮᱜ ᱢᱟ, ᱱᱚᱣᱟ ᱠᱟᱛᱷᱟ ᱠᱚ ᱞᱟᱹᱭ ᱥᱚᱫᱚᱨ ᱟᱠᱟᱫᱟ᱾ ᱚᱱᱟ ᱥᱟᱶᱛᱮ ᱡᱟᱦᱟᱸ ᱥᱳᱥᱟᱞ ᱚᱨᱜᱟᱱᱟᱭᱡᱮᱥᱚᱱ ᱠᱚ ᱦᱮᱱᱟᱜ ᱟᱠᱟᱫ ᱠᱚᱣᱟ, ᱱᱩᱠᱩ ᱠᱚᱦᱚᱸ ᱠᱚ ᱞᱟᱹᱭ ᱥᱚᱫᱚᱨ ᱟᱠᱟᱫ ᱠᱚᱣᱟ᱾ ᱟᱨ ᱚᱱᱟ ᱨᱮᱱᱟᱜ ᱵᱮᱥᱤ ᱩᱫᱽᱫᱳᱠᱛᱟ, ᱡᱮᱦᱮᱛᱩ ᱟᱵᱚ ᱥᱚᱢᱟᱡᱽ ᱥᱮᱵᱟ ᱨᱮᱱ ᱦᱚᱲ ᱠᱟᱱᱟ ᱵᱚᱱ, ᱚᱱᱟ ᱦᱚᱛᱮᱡ ᱛᱮ ᱵᱮᱥᱤ ᱩᱫᱽᱫᱳᱠᱛᱟ, ᱢᱟᱱᱮ ᱩᱫᱽᱫᱳᱜᱽ ᱦᱟᱛᱟᱣ ᱦᱩᱭ ᱠᱟᱱᱟ ᱡᱮ ᱵᱟᱝᱢᱟ ᱵᱟᱝ, ᱚᱱᱟ ᱫᱚ ᱥᱚᱞᱦᱮ ᱜᱮ ᱞᱟᱜᱟᱜᱼᱟ᱾ ᱟᱫᱚ ᱯᱨᱚᱥᱟᱥᱚᱱᱟᱜ ᱠᱟᱛᱷᱟ ᱢᱮᱱᱛᱮ ᱱᱚᱰᱮᱱᱟᱜ ᱱᱤᱛᱚᱜ ᱫᱩᱲᱩᱵ ᱫᱚ ᱥᱚᱢᱟᱡᱽ ᱵᱤᱨᱩᱫᱷ ᱛᱮᱜᱮ ᱫᱩᱲᱩᱵ ᱫᱚ ᱦᱩᱭ ᱟᱠᱟᱱᱟ, ᱡᱮ ᱢᱟᱱᱮ ᱯᱨᱚᱥᱟᱥᱚᱱ ᱫᱩᱲᱩᱵ ᱫᱚ ᱵᱟᱝ ᱠᱟᱱᱟ, ᱢᱟᱱᱮ ᱯᱨᱚᱥᱟᱥᱚᱱ ᱫᱚ ᱱᱚᱰᱮ ᱫᱚ ᱚᱠᱚᱭ ᱦᱚᱸ ᱵᱟᱹᱱᱩᱜ ᱟᱠᱟᱫ ᱠᱚᱣᱟ ᱟᱨ ᱵᱟᱠᱚ ᱛᱟᱦᱮᱸ ᱠᱟᱱᱟ᱾ ᱟᱵᱚ ᱫᱚ ᱱᱚᱣᱟ ᱥᱚᱞᱦᱮ ᱞᱟᱹᱜᱤᱫ ᱫᱚ ᱥᱚᱢᱟᱡᱽ ᱞᱮᱠᱟ ᱠᱟᱛᱮ ᱜᱮᱵᱚᱱ ᱫᱩᱲᱩᱵ ᱟᱠᱟᱱᱟ᱾ ᱟᱨ ᱤᱧ ᱦᱚᱸ ᱛᱮᱦᱮᱧᱟᱜ ᱱᱚᱣᱟ ᱫᱩᱲᱩᱵ ᱨᱮᱫᱚ ᱥᱚᱢᱟᱡᱽ ᱨᱮᱱ ᱵᱤᱥᱤᱥᱴᱚ ᱵᱮᱠᱛᱤ ᱞᱮᱠᱟ ᱛᱮᱜᱮ ᱛᱮᱦᱮᱧ ᱫᱚᱧ ᱥᱮᱴᱮᱨ ᱟᱠᱟᱱᱟ, ᱡᱩᱫᱤᱭᱳ ᱥᱟᱱᱟᱢ ᱦᱚᱲ ᱠᱚ ᱢᱮᱱᱟ ᱡᱮ ᱵᱟᱝᱢᱟ ᱵᱤᱠᱟᱥ ᱯᱚᱨᱤᱥᱚᱫᱽ ᱨᱮᱱ ᱯᱨᱚᱯᱳᱡᱽ ᱯᱨᱮᱥᱤᱰᱮᱱᱴ ᱮ ᱦᱮᱡ ᱞᱮᱱᱟ ᱢᱮᱱᱛᱮ᱾ ᱜᱚᱢᱠᱮ, ᱟᱹᱰᱤ ᱟᱹᱰᱤ ᱥᱟᱨᱦᱟᱣ ᱟᱵᱮᱱ ᱱᱚᱰᱮ ᱯᱨᱮᱡᱮᱱᱴ ᱞᱟᱹᱜᱤᱫ ᱛᱮ᱾ ᱢᱩᱪᱟᱹᱫ ᱱᱚᱣᱟ ᱜᱮᱞᱤᱧ ᱠᱩᱠᱞᱤ ᱵᱮᱱᱟ ᱡᱮ ᱟᱹᱞᱤᱧ ᱵᱟᱝᱢᱟ ᱡᱟᱦᱟᱸ ᱛᱤᱱᱟᱹᱜ ᱞᱤᱧ ᱵᱟᱲᱟᱭᱟ ᱟᱹᱞᱤᱧᱟᱜ ᱵᱮᱠᱛᱤᱜᱚᱛᱚ, ᱡᱮ ᱥᱚᱢᱟᱡᱽ ᱨᱮᱱᱟᱜ ᱡᱟᱦᱟᱸ ᱟᱵᱚᱣᱟᱜ ᱵᱤᱪᱟᱹᱨ ᱟᱪᱟᱨ ᱠᱟᱱ ᱛᱟᱵᱚᱱᱟ, ᱥᱚᱢᱟᱡᱽ ᱨᱮᱱᱟᱜ ᱠᱟᱴᱷᱟᱢᱳ ᱵᱚᱱ ᱞᱟᱹᱭ ᱠᱮᱫ, ᱡᱮᱢᱚᱱ ᱵᱟᱨ ᱞᱟᱭᱤᱱ ᱛᱮ ᱡᱟᱦᱟᱸ ᱪᱟᱞᱟᱜᱼᱟ ᱥᱚᱢᱟᱡᱽ ᱵᱮᱱ ᱢᱮᱱ ᱠᱮᱫ, ᱡᱟᱦᱟᱸ ᱫᱚ ᱟᱛᱳ ᱥᱳᱞᱳ ᱟᱱᱟ ᱠᱚ ᱵᱤᱪᱟᱹᱨᱟ ᱥᱚᱢᱟᱡᱽ ᱞᱮᱠᱟᱛᱮ, ᱯᱚᱲᱥᱤ ᱠᱚ ᱵᱤᱪᱟᱹᱨᱟ, ᱢᱚᱦᱚᱞ ᱠᱚ ᱵᱤᱪᱟᱹᱨᱟ, ᱞᱚ ᱢᱚᱦᱚᱞ ᱠᱚ ᱵᱤᱪᱟᱹᱨᱟ, ᱞᱚ ᱵᱤᱨ ᱠᱚ ᱵᱤᱪᱟᱹᱨᱟ, ᱱᱚᱣᱟ ᱢᱤᱫᱴᱮᱱ ᱟᱵᱚ ᱥᱤᱥᱴᱮᱢ ᱠᱟᱴᱷᱟᱢᱳ ᱢᱮᱱᱟᱜ ᱛᱟᱵᱚᱱᱟ᱾ ᱟᱨ ᱡᱩᱫᱤ ᱵᱮᱱ ᱞᱟᱹᱭ ᱠᱷᱟᱱ ᱫᱚ ᱯᱨᱚᱥᱟᱥᱚᱱ ᱞᱮᱠᱟᱛᱮ ᱡᱮᱢᱚᱱ ᱠᱳᱨᱴ ᱢᱮᱱᱟᱜᱼᱟ, ᱠᱟᱪᱷᱟᱨᱤ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱦᱟᱭ ᱠᱳᱨᱴ ᱢᱮᱱᱟᱜᱼᱟ, ᱱᱚᱝᱠᱟ ᱞᱮᱠᱟᱛᱮ ᱵᱤᱪᱟᱹᱨ ᱪᱟᱞᱟᱣ ᱤᱫᱤᱜᱼᱟ ᱱᱚᱣᱟ ᱰᱟᱦᱟᱨ᱾ ᱟᱫᱚ ᱛᱮᱦᱮᱧᱟᱜ ᱫᱤᱱ ᱨᱮ ᱡᱟᱦᱟᱸ ᱱᱚᱣᱟ ᱢᱟᱹᱱᱰᱟᱹᱭ, ᱡᱟᱦᱟᱸ ᱫᱚ ᱦᱩᱲᱟᱹ ᱦᱟᱭ ᱥᱠᱩᱞ, ᱱᱚᱣᱟ ᱢᱟ ᱥᱚᱢᱟᱡᱽ ᱞᱮᱠᱟᱛᱮ ᱱᱚᱣᱟ ᱫᱚ ᱵᱟᱝ ᱫᱚ ᱯᱚᱲᱥᱤ ᱧᱩᱢᱩᱜ ᱠᱟᱱ, ᱥᱮ ᱱᱚᱣᱟ ᱫᱚ ᱢᱚᱦᱚᱞ ᱥᱮ ᱞᱚ ᱢᱚᱦᱚᱞ ᱥᱮ ᱞᱚ ᱵᱤᱨ, ᱵᱟᱝ ᱫᱚ ᱦᱟᱭ ᱠᱳᱨᱴ, ᱥᱩᱯᱨᱤᱢ ᱠᱳᱨᱴ ᱪᱮᱫ ᱧᱩᱢᱩᱜ ᱠᱟᱱᱟ? ᱟᱫᱚ ᱱᱚᱣᱟ ᱟᱹᱞᱤᱧ ᱥᱚᱴᱷᱤᱠ ᱥᱟᱺᱦᱤᱡ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱱᱚᱣᱟ ᱠᱟᱹᱴᱤᱡ ᱯᱟᱥᱱᱟᱣ ᱛᱮ ᱠᱟᱹᱴᱤᱡ ᱵᱮᱱ ᱞᱟᱹᱭ ᱥᱚᱫᱚᱨᱟ᱾ ᱠᱟᱛᱷᱟ ᱫᱚ ᱦᱩᱭᱩᱜ ᱠᱟᱱᱟ ᱡᱮ ᱯᱨᱚᱥᱟᱥᱚᱱ ᱨᱮᱱᱟᱜ ᱛᱚᱛᱛᱚᱵᱚᱫᱷᱟᱱ ᱦᱩᱭ ᱞᱮᱱᱟ, ᱯᱨᱚᱥᱟᱥᱚᱱ ᱠᱚ ᱠᱷᱚᱡᱽ ᱞᱮᱫᱟ, ᱟᱵᱚ ᱫᱤᱥᱚᱢ ᱦᱚᱲ ᱵᱚᱱ ᱠᱷᱚᱡᱽ ᱠᱟᱱᱟ, ᱤᱧ ᱦᱚᱧ ᱠᱷᱚᱡᱽ ᱠᱟᱱᱟ, ᱡᱚᱛᱚ ᱦᱚᱲ ᱠᱚ ᱠᱷᱚᱡᱽ ᱠᱟᱱᱟ᱾ ᱟᱫᱚ ᱱᱚᱜᱼᱚ ᱱᱚᱣᱟ ᱡᱮ ᱡᱟᱭᱜᱟ, ᱱᱚᱣᱟ ᱡᱮ ᱟᱜᱟᱢᱤ ᱫᱤᱱ ᱨᱮ ᱢᱤᱫᱴᱮᱡ ᱡᱟᱭᱜᱟ ᱨᱮ ᱥᱳᱥᱟᱞ ᱞᱮᱠᱟᱛᱮ ᱥᱮ ᱥᱚᱢᱟᱡᱽ ᱞᱮᱠᱟᱛᱮ ᱦᱟᱸᱜ ᱵᱤᱪᱟᱹᱨ ᱠᱟᱛᱮᱫ ᱡᱟᱦᱟᱸ ᱞᱮᱠᱟ ᱠᱟᱛᱮᱫ ᱱᱚᱣᱟ ᱡᱚᱝᱜᱚᱞᱯᱩᱨ ᱦᱚᱲ ᱠᱚ ᱢᱟᱨᱟᱝ ᱞᱮᱱᱟ ᱥᱮ ᱠᱚ ᱞᱟᱦᱟ ᱛᱟᱭᱚᱢ ᱠᱟᱱᱟ, ᱡᱟᱦᱟᱸ ᱜᱮ, ᱟᱫᱚ ᱚᱱᱟ ᱪᱮᱫ ᱞᱮᱠᱟ ᱠᱟᱛᱮᱫ ᱟᱜᱟᱢᱤ ᱫᱤᱱ ᱨᱮ ᱟᱵᱚ ᱵᱚᱱ, ᱢᱟᱱᱮ, ᱰᱤᱜᱽᱞᱟᱨ ᱟᱵᱚᱱ, ᱟᱣᱩᱴ ᱟᱵᱚᱱ ᱡᱮ ᱵᱟᱝᱢᱟ ᱱᱚᱝᱠᱟᱱ ᱢᱤᱫᱴᱮᱱ ᱥᱤᱫᱽᱫᱷᱟᱱᱛᱚ ᱞᱮ ᱦᱮᱡ ᱮᱱᱟ, ᱚᱱᱟ ᱨᱮᱱᱟᱜ ᱢᱤᱫᱴᱮᱱ ᱠᱟᱛᱷᱟ ᱦᱩᱭᱩᱜ ᱠᱟᱱᱟ ᱡᱮ ᱢᱤᱫᱴᱮᱱ, ᱢᱟᱱᱮ, ᱫᱩᱲᱩᱵ ᱦᱩᱭᱱᱟ, ᱡᱟᱦᱟᱸ ᱫᱚ ᱢᱤᱫᱴᱮᱱ ᱦᱩᱰᱤᱧ ᱫᱩᱲᱩᱵ ᱵᱤᱥᱤᱥᱴᱚ ᱵᱮᱠᱛᱤ ᱠᱚ ᱟᱛᱮᱫ᱾ ᱛᱮᱦᱮᱧ ᱡᱟᱦᱟᱸᱭ 60 ᱡᱚᱱ ᱦᱚᱲ ᱠᱚ ᱛᱟᱦᱮᱸ ᱠᱟᱱᱟ, ᱥᱟᱱᱟᱢ ᱠᱚ ᱵᱤᱥᱤᱥᱴᱚ ᱵᱮᱠᱛᱤ ᱟᱛᱮᱫ᱾ ᱟᱫᱚ ᱚᱱᱟ ᱦᱚᱛᱮᱡ ᱛᱮ ᱛᱮᱦᱮᱧ ᱫᱚ ᱞᱚᱴᱟ ᱫᱟᱜ ᱟᱛᱮᱫ ᱫᱚ ᱫᱩᱲᱩᱵ ᱫᱚ ᱵᱟᱝ ᱦᱩᱭ ᱠᱟᱱᱟ, ᱥᱟᱹᱨᱤ ᱠᱟᱛᱷᱟ ᱠᱟᱱᱟ᱾ ᱠᱤᱱᱛᱩ ᱱᱚᱰᱮ ᱫᱚ ᱤᱝᱞᱤᱥ ᱠᱟᱛᱷᱟ ᱥᱮ ᱢᱮᱱ ᱞᱮᱠᱷᱟᱱ ᱡᱮ ᱢᱤᱫᱴᱮᱱ ᱵᱞᱩ ᱯᱨᱤᱱᱴ ᱛᱮᱭᱟᱨ ᱮᱱᱟ ᱡᱮ ᱟᱜᱟᱢᱤ ᱫᱤᱱ ᱨᱮ ᱪᱮᱫ ᱞᱮᱠᱟ ᱠᱟᱛᱮ ᱚᱱᱟ ᱠᱟᱛᱷᱟ, ᱚᱱᱟ ᱜᱷᱚᱴᱚᱱᱟ ᱥᱚᱞᱵᱷ ᱜᱟᱱᱚᱜᱼᱟ᱾ ᱜᱚᱢᱠᱮ, ᱟᱹᱰᱤ ᱟᱹᱰᱤ ᱥᱟᱨᱦᱟᱣ᱾ ᱢᱩᱪᱟᱹᱫ ᱨᱮ ᱟᱨ ᱠᱟᱹᱴᱤᱡ ᱢᱤᱫᱴᱮᱱ ᱠᱚᱥᱪᱮᱱ ᱢᱟᱛᱨᱚ ᱞᱤᱧ ᱠᱩᱞᱤ ᱵᱮᱱᱟ᱾ ᱠᱚᱥᱪᱮᱱ ᱫᱚ ᱱᱚᱣᱟ ᱜᱮ, ᱡᱮ ᱡᱟᱦᱟᱱᱟᱜ ᱜᱮ ᱡᱩᱫᱤ ᱵᱤᱪᱟᱹᱨ ᱵᱚᱱ ᱠᱷᱚᱡᱚᱜᱼᱟ, ᱥᱟᱹᱨᱤ ᱠᱟᱛᱷᱟ ᱱᱚᱣᱟ ᱜᱮᱵᱮᱱ ᱞᱟᱹᱭ ᱠᱮᱜᱼᱟ ᱡᱮ ᱞᱚᱴᱟ ᱫᱟᱜ ᱟᱛᱮ ᱫᱚ ᱵᱟᱝ ᱫᱩᱲᱩᱵ ᱟᱠᱟᱱᱟ᱾ ᱥᱟᱹᱨᱤᱜᱮ ᱟᱵᱚ ᱥᱚᱢᱟᱡᱽ ᱨᱮᱱᱟᱜ ᱵᱤᱪᱟᱹᱨ ᱫᱚ ᱞᱚᱴᱟ ᱫᱟᱜ ᱟᱛᱮ ᱜᱮᱠᱚ ᱫᱩᱲᱩᱵᱼᱟ ᱱᱟᱯᱟᱭ ᱞᱟᱹᱜᱤᱫ ᱛᱮ᱾ ᱛᱚ ᱡᱟᱦᱟᱸ ᱱᱮᱭᱟᱞᱚᱭ, ᱡᱮ ᱡᱟᱦᱟᱸ ᱨᱮ ᱟᱵᱚ ᱱᱮᱭᱟᱭ ᱵᱚᱱ ᱮᱢᱟ ᱠᱚᱣᱟ, ᱮᱠ ᱟᱵᱚᱣᱟᱜ ᱫᱟᱨᱮ ᱵᱩᱴᱟᱹᱢ ᱞᱟᱹᱭ ᱠᱮᱫ, ᱟᱵᱚᱣᱟᱜ ᱱᱚᱣᱟ ᱢᱟᱛᱠᱚᱢ ᱵᱩᱴᱟᱹᱢ ᱞᱟᱹᱭ ᱠᱮᱫ, ᱱᱚᱝᱠᱟᱱᱟᱜ ᱟᱵᱚᱣᱟᱜ ᱜᱟᱯᱟᱞᱢᱟᱨᱟᱣ ᱢᱮᱱᱟᱜ ᱛᱟᱵᱚᱱᱟ, ᱱᱚᱝᱠᱟᱱᱟᱜ ᱢᱟᱹᱱᱰᱟᱹᱭ ᱠᱚ ᱢᱮᱱᱟᱜ ᱛᱟᱵᱚᱱᱟ᱾ ᱛᱚ ᱱᱚᱣᱟ ᱱᱮᱭᱟᱞᱚᱭ ᱡᱟᱭᱜᱟ ᱨᱮ ᱱᱚᱣᱟ ᱡᱟᱦᱟᱸ ᱧᱮᱞᱚᱜ ᱠᱟᱱᱟ ᱥᱤᱠᱠᱷᱟ ᱱᱤᱠᱮᱛᱚᱱ, ᱱᱚᱣᱟ ᱥᱤᱠᱠᱷᱟ ᱯᱨᱚᱛᱤᱥᱴᱷᱟᱱ ᱮᱞᱟᱠᱟ ᱱᱚᱣᱟ ᱨᱮ, ᱟᱫᱚ ᱱᱚᱣᱟ ᱨᱮᱢᱟ ᱩᱱ ᱢᱟᱨᱟᱝ ᱡᱟᱦᱟᱸ ᱱᱚᱣᱟ ᱫᱤᱥᱚᱢ ᱵᱟᱲ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱱᱚᱣᱟ ᱚᱠᱟ ᱞᱮᱠᱟᱨᱮ ᱱᱚᱣᱟ ᱯᱟᱨᱢᱤᱥᱚᱱ ᱦᱩᱭᱱᱟ ᱥᱮ ᱚᱠᱟ ᱞᱮᱠᱟᱛᱮ ᱱᱚᱣᱟ ᱥᱠᱩᱞ ᱨᱮᱵᱚᱱ ᱵᱤᱪᱟᱹᱨ ᱫᱟᱲᱮᱭᱟᱜ ᱠᱟᱱᱟ ᱱᱚᱣᱟ ᱫᱩᱯᱲᱩᱵ, ᱚᱱᱟ ᱠᱟᱹᱴᱤᱡ ᱵᱮᱱ ᱞᱟᱹᱭᱟ ᱯᱟᱥᱱᱟᱣ ᱠᱟᱛᱮ᱾ ᱱᱚᱰᱮ ᱫᱚ ᱵᱤᱪᱟᱹᱨ ᱫᱚ ᱵᱟᱝ ᱦᱩᱭ ᱠᱟᱱᱟ ᱵᱟᱹᱵᱩ, ᱥᱩᱥᱤ ᱠᱟᱛᱷᱟ᱾ ᱱᱚᱰᱮ ᱫᱚ ᱵᱤᱪᱟᱹᱨ ᱫᱚ ᱵᱟᱝ ᱦᱩᱭ ᱠᱟᱱᱟ, ᱯᱨᱚᱥᱟᱥᱚᱱᱟᱜ ᱠᱟᱛᱷᱟ ᱮᱵᱚᱝ ᱵᱤᱥᱤᱥᱴᱚ ᱵᱮᱠᱛᱤ ᱠᱚ, ᱞᱳᱠᱟᱞ ᱮᱨᱤᱭᱟ ᱨᱮᱱ ᱵᱤᱥᱤᱥᱴᱚ ᱵᱮᱠᱛᱤ ᱠᱚᱠᱚ ᱫᱩᱲᱩᱵ ᱮᱱᱟ᱾ ᱱᱚᱰᱮ ᱫᱚ ᱵᱤᱪᱟᱹᱨ ᱨᱮᱱᱟᱜ ᱫᱚ ᱵᱟᱝ ᱠᱟᱱᱟ, ᱱᱚᱰᱮ ᱫᱚ ᱥᱩᱫᱷᱩᱢᱟᱛᱨᱚ ᱪᱮᱫ ᱤᱧ ᱢᱮᱱᱫᱟ ᱡᱮ ᱱᱚᱰᱮ ᱫᱚ ᱵᱞᱩ ᱯᱨᱤᱱᱴ ᱛᱮᱭᱟᱨ ᱟᱠᱟᱱᱟ, ᱡᱮ ᱚᱱᱟ ᱟᱜᱟᱢᱤ ᱫᱤᱱ ᱨᱮ ᱥᱮ ᱦᱤᱡᱩᱜ ᱠᱟᱱ ᱫᱤᱱ ᱨᱮ ᱪᱮᱫ ᱞᱮᱠᱟ ᱠᱟᱛᱮ ᱚᱱᱟ ᱥᱚᱞᱦᱮᱜᱼᱟ, ᱪᱮᱫ ᱞᱮᱠᱟ ᱠᱟᱛᱮ ᱚᱱᱟ ᱵᱤᱪᱟᱹᱨ ᱨᱮᱵᱚᱱ ᱛᱤᱸᱜᱩᱱᱟ, ᱪᱮᱫ ᱞᱮᱠᱟ ᱠᱟᱛᱮ ᱚᱱᱟ ᱢᱟᱛᱠᱚᱢ ᱵᱩᱴᱟᱹ ᱨᱮᱵᱚᱱ ᱫᱩᱲᱩᱵᱼᱟ, ᱪᱮᱫ ᱞᱮᱠᱟ ᱠᱟᱛᱮ ᱥᱟᱹᱨᱤ ᱥᱟᱨᱡᱚᱢ ᱵᱩᱴᱟᱹ ᱨᱮᱵᱚᱱ ᱫᱩᱲᱩᱵᱼᱟ, ᱱᱚᱣᱟ ᱮᱱᱦᱤᱞᱳᱜ ᱜᱮᱛᱚ ᱱᱮᱭ ᱟᱨ ᱚᱱᱱᱟᱭ ᱨᱮᱱᱟᱜ ᱠᱟᱛᱷᱟ ᱫᱚ ᱦᱤᱡᱩᱜᱼᱟ᱾ ᱛᱮᱦᱮᱧ ᱫᱚ ᱥᱩᱫᱷᱩ ᱢᱟᱛᱨᱚ ᱵᱞᱩ ᱯᱨᱤᱱᱴ ᱛᱮ ᱛᱮᱭᱟᱨ ᱮᱱᱟ ᱡᱮ ᱟᱜᱟᱢᱤ ᱫᱤᱱ ᱨᱮ ᱢᱮᱱ ᱡᱟᱦᱟᱸ ᱫᱚ ᱜᱮᱲ ᱮᱱᱮᱡ ᱜᱤᱫᱽᱨᱟᱹ ᱠᱚ ᱡᱮᱢᱚᱱ ᱠᱚ ᱯᱨᱮᱠᱴᱤᱥ ᱟᱠᱚ ᱠᱳᱱᱳ ᱢᱤᱫᱴᱮᱱ ᱜᱚᱰᱟ ᱨᱮ, ᱠᱳᱱᱳ ᱢᱤᱫᱴᱮᱱ ᱯᱷᱟᱭᱱᱮᱞ ᱮᱱᱮᱡ ᱞᱟᱹᱜᱤᱫ, ᱛᱚ ᱱᱚᱜᱼᱚ ᱱᱟ ᱯᱷᱟᱭᱱᱮᱞ ᱨᱮᱱᱟᱜ ᱞᱟᱦᱟᱛᱮ ᱢᱤᱫᱴᱮᱱ ᱜᱚᱰᱟ ᱨᱮ ᱯᱨᱮᱠᱴᱤᱥ ᱦᱩᱭᱱᱟ ᱛᱮᱦᱮᱧ᱾ ᱟᱵᱚᱨᱮᱱ ᱢᱟᱨᱟᱝ ᱜᱚᱢᱠᱮ, ᱡᱟᱦᱟᱸ ᱫᱚ ᱥᱚᱢᱟᱡᱽ ᱯᱟᱦᱴᱟ ᱥᱮᱱ ᱠᱷᱚᱱᱮ ᱥᱮᱴᱮᱨ ᱞᱮᱱ ᱟᱵᱚᱨᱮᱱ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱨᱮᱱ ᱡᱮᱞᱟ ᱯᱨᱮᱥᱤᱰᱮᱱᱴ ᱢᱟᱱᱚᱛᱟᱱ ᱥᱩᱵᱳᱫᱷ ᱢᱩᱨᱢᱩ ᱜᱚᱢᱠᱮ, ᱱᱩᱭ ᱤᱧ ᱦᱚᱸ ᱥᱟᱨᱦᱟᱣ ᱤᱧ ᱪᱟᱞᱟᱭᱟ᱾ ᱜᱚᱢᱠᱮ, ᱟᱵᱮᱱ ᱢᱩᱪᱟᱹᱫ ᱨᱮ ᱠᱟᱹᱴᱤᱡ ᱞᱤᱧ ᱠᱩᱞᱤ ᱵᱮᱱᱟ, ᱱᱩᱠᱩ ᱡᱟᱦᱟᱸ ᱢᱩᱨ ᱡᱚᱝᱜᱚᱞᱯᱩᱨ ᱟᱹᱛᱩ ᱦᱚᱲ, ᱢᱟᱱᱮ ᱚᱠᱟ ᱞᱮᱠᱟ ᱟᱥᱥᱟᱥ ᱠᱚ ᱧᱟᱢᱮᱜᱼᱟ? ᱥᱟᱹᱨᱤᱜᱮ ᱱᱩᱠᱩ ᱡᱟᱦᱟᱸ ᱟᱠᱚᱣᱟᱜ ᱮᱴᱠᱮᱴᱚᱬᱮ ᱠᱟᱱ ᱛᱟᱠᱚᱣᱟ, ᱡᱟᱦᱟᱸ ᱥᱤᱨᱡᱟᱹᱣ ᱟᱠᱟᱱ ᱛᱟᱠᱚᱣᱟ, ᱱᱩᱠᱩᱣᱟᱜ ᱪᱤᱠᱟᱹᱲ ᱨᱩᱣᱟᱹᱲᱚᱜᱼᱟ ᱛᱚ? ᱱᱚᱣᱟ ᱟᱵᱮᱱᱟᱜ ᱢᱟᱭᱤᱱᱰ ᱠᱷᱚᱱᱟᱜ ᱪᱮᱫ ᱮ ᱞᱟᱹᱭᱮᱜᱼᱟ? ᱱᱚᱰᱮ ᱛᱤᱦᱤᱧ ᱡᱟᱦᱟᱸ ᱮᱱᱛᱮᱫ ᱱᱚᱣᱟ ᱥᱠᱩᱞ ᱨᱮ ᱡᱟᱦᱟᱸ ᱫᱩᱲᱩᱵ ᱦᱩᱭᱱᱟ, ᱱᱚᱣᱟ ᱫᱩᱲᱩᱵ ᱨᱮᱱᱟᱜ ᱡᱮ ᱢᱤᱫᱴᱮᱱ ᱜᱚᱢᱠᱮ ᱠᱤᱪᱷᱩ ᱠᱷᱚᱱ ᱞᱟᱦᱟᱨᱮ ᱡᱟᱦᱟᱸᱭ ᱞᱟᱹᱭ ᱠᱮᱫ ᱛᱟᱵᱚᱱᱟ, ᱡᱮ ᱡᱮᱢᱚᱱ ᱢᱤᱫᱴᱮᱱ ᱯᱨᱮᱠᱴᱤᱥ ᱮᱵᱚᱝ ᱚᱸᱰᱮ ᱡᱟᱦᱟᱸ ᱢᱤᱫᱴᱮᱱ ᱥᱚᱢᱚᱥᱥᱟ, ᱚᱱᱟ ᱥᱚᱢᱚᱥᱥᱟ ᱪᱮᱫ ᱞᱮᱠᱟ ᱠᱟᱛᱮ ᱥᱚᱢᱟᱫᱷᱟᱱᱚᱜᱼᱟ, ᱚᱱᱟ ᱞᱟᱹᱜᱤᱫ ᱜᱮ ᱛᱤᱦᱤᱧ ᱱᱚᱰᱮ ᱢᱤᱫᱴᱮᱱ ᱵᱞᱩ ᱯᱨᱤᱱᱴ ᱛᱳᱭᱨᱤ ᱦᱩᱭᱱᱟ᱾ ᱱᱚᱣᱟ ᱫᱚ ᱟᱵᱚᱣᱟᱜ ᱥᱚᱢᱟᱡᱽ ᱨᱮᱱᱟᱜ ᱢᱤᱫᱴᱮᱱ ᱪᱮᱫ ᱞᱮᱠᱟ ᱠᱟᱛᱮ ᱚᱱᱟ ᱚᱸᱰᱮᱱᱟᱜ ᱡᱟᱭᱜᱟ ᱵᱚᱱ ᱛᱳᱭᱨᱤᱭᱟ ᱥᱮ ᱚᱱᱟ ᱯᱞᱟᱴᱯᱷᱚᱨᱢ ᱪᱮᱫ ᱞᱮᱠᱟ ᱠᱟᱛᱮ ᱵᱚᱱ ᱛᱳᱭᱨᱤᱭᱟ, ᱚᱱᱟ ᱞᱟᱹᱜᱤᱫ ᱜᱮ ᱛᱤᱦᱤᱧ ᱱᱚᱰᱮ ᱚᱱᱟ ᱢᱤᱫᱴᱮᱱ ᱠᱚᱢᱤᱴᱤ ᱜᱚᱴᱷᱚᱱ ᱦᱩᱭᱱᱟ᱾ ᱮᱵᱚᱝ ᱱᱚᱣᱟ ᱠᱚᱢᱤᱴᱤ, ᱱᱩᱠᱩ ᱠᱚᱢᱤᱴᱤ ᱠᱚ ᱪᱤᱱᱛᱟᱹ ᱵᱷᱟᱵᱽᱱᱟᱭᱟ, ᱱᱚᱣᱟ ᱪᱤᱱᱛᱟᱹ ᱵᱷᱟᱵᱽᱱᱟᱭᱟᱠᱚ ᱱᱚᱣᱟ ᱡᱟᱭᱜᱟ ᱨᱮ ᱡᱮ ᱚᱸᱰᱮ ᱛᱤᱥ ᱢᱤᱫᱴᱮᱱ ᱫᱤᱱ ᱫᱷᱟᱨᱡᱚᱜᱼᱟ, ᱮᱱ ᱦᱤᱞᱳᱜ ᱜᱮ ᱟᱵᱚᱣᱟᱜ ᱡᱟᱦᱟᱸ ᱟᱵᱚᱣᱟᱜ ᱥᱟᱶᱛᱟ ᱟᱹᱨᱤ ᱨᱮᱱᱟᱜ ᱟᱪᱟᱨ ᱵᱤᱪᱟᱹᱨ ᱚᱸᱰᱮ ᱪᱮᱫ ᱞᱮᱠᱟ ᱠᱟᱛᱮ ᱵᱚᱱ ᱠᱚᱨᱟᱣᱟ, ᱩᱱᱠᱩ ᱠᱚᱢᱤᱴᱤ ᱜᱮᱠᱚ ᱦᱟᱸᱜ ᱚᱱᱟ ᱠᱚ ᱪᱤᱱᱛᱟᱹ ᱵᱷᱟᱵᱽᱱᱟᱭ ᱛᱟᱵᱚᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ ᱡᱮ ᱢᱚᱨ ᱡᱚᱝᱜᱚᱞᱯᱩᱨ ᱨᱮ ᱛᱮᱦᱮᱧᱟᱜ ᱱᱚᱣᱟ ᱡᱟ ᱢᱟᱱᱮ ᱥᱠᱩᱞ ᱫᱩᱯᱲᱩᱵ ᱨᱮ ᱩᱱᱠᱩ ᱟᱥᱥᱟᱥ ᱠᱚ ᱧᱟᱢ ᱠᱟᱫᱟ ᱡᱮ ᱛᱤᱦᱤᱧ ᱟᱞᱮ ᱡᱟᱦᱟᱸ ᱫᱤᱥᱚᱢ ᱵᱷᱟᱲ ᱠᱟᱛᱮ ᱢᱮᱱᱟᱜ ᱟᱠᱟᱫ ᱞᱮᱭᱟ, ᱡᱮ ᱱᱚᱣᱟ ᱫᱤᱥᱚᱢ ᱵᱷᱟᱲ ᱠᱷᱚᱱ ᱫᱚ ᱟᱞᱮ ᱫᱚ ᱢᱟᱱᱮ ᱱᱟᱭᱛᱮ ᱥᱚᱢᱟᱡᱽ ᱛᱮᱞᱮ ᱫᱩᱲᱩᱵ ᱛᱤᱸᱜᱩᱱᱟ ᱮᱵᱚᱝ ᱥᱚᱢᱟᱡᱽ ᱨᱮ ᱢᱟᱹᱱ ᱢᱚᱨᱡᱟᱫᱟ ᱞᱮ ᱧᱟᱢᱟ᱾ ᱱᱚᱣᱟ ᱟᱥᱥᱟᱥ ᱩᱱᱠᱩ ᱦᱚᱸ ᱢᱤᱫᱴᱮᱱ ᱡᱚᱱᱢᱚ ᱟᱠᱟᱫ ᱠᱚᱣᱟ᱾ ᱟᱨ ᱩᱱᱠᱩ ᱫᱚ ᱟᱵᱚ ᱡᱟᱦᱟᱸ ᱛᱤᱦᱤᱧ ᱡᱟᱦᱟᱸ ᱢᱟᱫᱽᱫᱷᱚᱢ ᱛᱮ ᱫᱩᱲᱩᱵ ᱦᱩᱭᱱᱟ, ᱩᱱᱠᱩ ᱦᱚᱸ ᱢᱤᱫᱴᱮᱱ ᱩᱱᱠᱩ ᱟᱥᱥᱟᱥ ᱠᱚ ᱮᱢ ᱟᱠᱟᱫ ᱠᱚᱣᱟ ᱡᱮ ᱠᱚᱴᱟ ᱫᱤᱱᱮᱨ ᱢᱚᱫᱽᱫᱷᱮ ᱜᱮ ᱟᱯᱮᱭᱟᱜ ᱱᱚᱣᱟ ᱥᱚᱢᱚᱥᱥᱟ ᱫᱚ ᱥᱚᱢᱟᱫᱷᱟᱱᱚᱜᱼᱟ᱾ ᱜᱚᱢᱠᱮ, ᱟᱹᱰᱤ ᱟᱹᱰᱤ ᱥᱟᱨᱦᱟᱣ᱾ ᱛᱚ ᱥᱟᱱᱟᱢ ᱫᱤᱥᱚᱢ ᱦᱚᱲ ᱠᱚ, ᱛᱮᱦᱮᱧ ᱟᱵᱚ ᱵᱚᱱ ᱥᱚᱦᱚᱨ ᱥᱮᱴᱮᱨ ᱠᱟᱱ ᱡᱟᱦᱟᱸ ᱫᱚ ᱦᱩᱲᱟᱹ ᱦᱟᱭ ᱥᱠᱩᱞ, ᱛᱚ ᱱᱚᱰᱮ ᱢᱩᱨ ᱡᱚᱝᱜᱚᱞᱯᱩᱨ ᱟᱹᱛᱩ ᱵᱟᱨᱮᱛᱮ ᱡᱟᱦᱟᱸ ᱫᱩᱯᱲᱩᱵ ᱥᱮ ᱡᱟᱦᱟᱸ ᱜᱟᱯᱟᱞᱢᱟᱨᱟᱣ ᱦᱩᱭ ᱥᱟᱹᱛ ᱮᱱᱟ, ᱛᱚ ᱱᱚᱰᱮ ᱟᱵᱚᱨᱮᱱ ᱢᱩᱨ ᱡᱚᱝᱜᱚᱞᱯᱩᱨ ᱟᱹᱛᱩ ᱨᱮᱱ ᱦᱚᱲ ᱥᱮ ᱢᱩᱨ ᱡᱚᱝᱜᱚᱞᱯᱩᱨ ᱟᱹᱛᱩ ᱨᱮᱱ ᱦᱚᱲ ᱜᱮ ᱢᱤᱫ ᱢᱟᱹᱡᱷᱤ ᱨᱮᱱ ᱛᱟᱲᱟ ᱯᱷᱟᱹᱠᱲᱟᱹᱜ ᱜᱮ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱛᱮᱦᱮᱧᱟᱜ ᱜᱟᱯᱟᱞᱢᱟᱨᱟᱣ ᱨᱮ, ᱛᱮᱦᱮᱧᱟᱜ ᱫᱩᱯᱲᱩᱵ ᱨᱮ ᱪᱮᱫ ᱠᱚ ᱯᱷᱚᱭᱥᱚᱞᱟᱭᱮᱱᱟ ᱟᱨ ᱱᱚᱣᱟ ᱜᱟᱞᱢᱟᱨᱟᱣ ᱛᱤᱱ ᱥᱟᱺᱜᱤᱧ ᱮᱱᱟ ᱟᱨ ᱚᱠᱚᱭ ᱠᱚ ᱥᱮᱴᱮᱨ ᱠᱚ ᱛᱟᱦᱮᱸ ᱠᱟᱱᱟ, ᱱᱚᱣᱟ ᱠᱚ ᱟᱵᱮᱱ ᱠᱟᱹᱴᱤᱡ ᱠᱷᱟᱴᱚ ᱢᱟᱪᱷᱟ ᱛᱮᱵᱮᱱ ᱞᱟᱹᱭᱟ᱾ ᱡᱚᱦᱟᱨ ᱜᱮ, ᱤᱧᱟᱹᱜ ᱧᱩᱛᱩᱢ ᱫᱚ ᱢᱚᱱᱳᱦᱚᱨ ᱥᱚᱨᱮᱱ, ᱟᱹᱛᱩ ᱢᱳᱨ ᱡᱚᱝᱜᱚᱞᱯᱩᱨ, ᱢᱟᱹᱡᱷᱤ ᱵᱟᱵᱟ ᱛᱟᱨᱟ ᱯᱷᱟᱹᱜᱽᱲᱟᱹᱜ ᱜᱮ᱾ ᱟᱫᱚ ᱛᱮᱦᱮᱧᱟᱜ ᱡᱟᱦᱟᱸ ᱫᱩᱯᱲᱩᱵ, ᱚᱱᱟ ᱫᱚ ᱵᱟᱝ ᱥᱚᱢᱟᱡᱽ ᱥᱮᱫ ᱢᱮᱱ ᱜᱟᱱᱚᱜ, ᱵᱟᱝ ᱯᱨᱚᱥᱟᱥᱚᱱ ᱥᱮᱫ ᱢᱮᱱ ᱜᱟᱱᱚᱜ, ᱢᱟᱱᱮ ᱵᱟᱱᱟᱨ ᱥᱮᱫ ᱜᱮ ᱠᱟᱛᱮᱫ, ᱢᱟᱱᱮ ᱱᱚᱰᱮ ᱳᱥᱤ ᱥᱮ ᱟᱨ ᱢᱤᱫᱴᱮᱡ ᱩᱱᱤ ᱥᱩᱵᱳᱫᱷ ᱜᱚᱢᱠᱮ ᱡᱟᱦᱟᱸᱭ, ᱩᱱᱠᱤᱱᱟᱜ ᱠᱩᱨᱩᱢᱩᱴᱩ ᱛᱮ ᱢᱤᱫ ᱫᱩᱯᱲᱩᱵ ᱠᱤᱱ ᱫᱚᱦᱚ ᱠᱮᱜᱼᱟ᱾ ᱚᱱᱟ ᱫᱩᱯᱲᱩᱵ ᱨᱮ ᱜᱟᱯᱟᱞᱢᱟᱨᱟᱣ ᱱᱟᱞᱮ ᱟᱞᱮ ᱢᱳᱨ ᱡᱚᱝᱜᱚᱞᱯᱩᱨ ᱟᱹᱛᱩ ᱟᱨ ᱩᱱᱠᱩ ᱢᱚᱦᱚᱞ ᱨᱮᱱ ᱦᱚᱲ ᱟᱛᱮᱫ᱾ ᱟᱫᱚ ᱱᱤᱭᱟᱹ ᱜᱮ ᱯᱷᱟᱭᱥᱞᱟ ᱨᱮᱫᱚ ᱦᱮᱡ ᱮᱱᱟ ᱡᱮ ᱵᱟᱝ, ᱟᱵᱚ ᱫᱚ ᱥᱟᱶᱛᱟ ᱥᱚᱢᱟᱡᱽ ᱨᱮᱱ ᱦᱚᱲ, ᱟᱵᱚᱣᱟᱜ ᱵᱤᱪᱟᱹᱨ ᱟᱹᱨᱤᱪᱟᱹᱞᱤ ᱫᱚ ᱟᱞᱟᱫᱟ ᱜᱮᱭᱟ, ᱡᱮ ᱱᱚᱝᱠᱟ ᱟᱵᱚ ᱫᱚ ᱪᱟᱨ ᱫᱮᱣᱟᱞ ᱵᱷᱤᱛᱟᱹᱨ ᱨᱮᱫᱚ ᱵᱟᱵᱚᱱ ᱯᱷᱚᱭᱥᱚᱞᱟᱭᱟ᱾ ᱚᱱᱟ ᱫᱚ ᱡᱟᱦᱟᱸ ᱴᱷᱮᱡ ᱠᱷᱚᱡ ᱩᱛᱯᱚᱛᱛᱤ ᱠᱟᱱᱟ, ᱡᱟᱦᱟᱸ ᱢᱮᱱᱫᱚ ᱴᱟᱹᱲᱤ ᱵᱤᱪᱟᱹᱨ ᱥᱮ ᱢᱚᱦᱚᱞ ᱫᱩᱯᱲᱩᱵ, ᱚᱱᱟ ᱫᱩᱯᱲᱩᱵ ᱜᱮᱠᱚ ᱯᱷᱚᱭᱥᱚᱞᱟ ᱠᱮᱫ ᱛᱟᱵᱚᱱᱟ᱾ ᱟᱫᱚ ᱱᱚᱰᱮ ᱥᱮᱴᱮᱨ ᱡᱟᱦᱟᱸᱭ ᱵᱮᱱ ᱢᱮᱱᱫᱟ ᱡᱮ ᱥᱮᱴᱮᱨ ᱠᱚ ᱛᱟᱦᱮᱸ ᱠᱟᱱᱟ, ᱱᱚᱰᱮ ᱫᱚ ᱵᱤᱠᱟᱥ ᱯᱚᱨᱤᱥᱚᱫᱽ ᱨᱮᱱ ᱡᱟᱦᱟᱸᱭ ᱯᱨᱮᱥᱤᱰᱮᱱᱴ ᱥᱩᱵᱳᱫᱷ ᱢᱩᱨᱢᱩ, ᱥᱟᱶᱛᱮ ᱟᱨᱚ ᱠᱚ ᱛᱟᱦᱮᱸ ᱠᱟᱱᱟ ᱵᱤᱥᱤᱥᱴᱚ ᱵᱚᱨᱜᱚ᱾ ᱟᱫᱚ ᱱᱩᱠᱩ ᱫᱚ ᱱᱚᱰᱮ ᱫᱚ ᱡᱮ ᱥᱚᱝᱜᱚᱴᱷᱚᱱ ᱦᱤᱥᱟᱹᱵ ᱛᱮᱫᱚ ᱵᱟᱠᱚ ᱥᱮᱴᱮᱨ ᱠᱟᱱᱟ, ᱥᱚᱢᱟᱡᱽ ᱨᱮᱱ ᱢᱤᱫᱴᱮᱱ ᱵᱤᱥᱤᱥᱴᱚ ᱦᱚᱲ ᱢᱮᱱᱛᱮ ᱠᱚ ᱥᱮᱴᱮᱨ ᱠᱟᱱᱟ᱾ ᱟᱫᱚ ᱱᱚᱣᱟ ᱜᱮ ᱯᱷᱚᱭᱥᱟᱞᱟ ᱫᱚ ᱦᱩᱭ ᱠᱟᱱᱟ᱾ ᱟᱪᱪᱷᱟ ᱜᱚᱢᱠᱮ, ᱟᱫᱚ ᱡᱟᱦᱟᱸᱭ ᱵᱮᱱ ᱞᱟᱹᱭ ᱠᱮᱫ ᱢᱚᱦᱚᱞ, ᱟᱫᱚ ᱩᱱᱠᱩ ᱫᱚ ᱢᱚᱦᱚᱞ ᱦᱚᱸ ᱢᱚᱦᱚᱞ ᱞᱮᱠᱟᱛᱮ ᱠᱚ ᱥᱮᱴᱮᱨ ᱠᱟᱱᱟ ᱥᱮ ᱩᱱᱠᱩ ᱦᱚᱸ ᱥᱚᱢᱟᱡᱽ ᱨᱮᱱ ᱦᱚᱲ ᱞᱮᱠᱟᱛᱮ, ᱵᱤᱥᱤᱥᱴᱚ ᱦᱚᱲ ᱞᱮᱠᱟᱛᱮ ᱠᱚ ᱥᱮᱴᱮᱨ ᱞᱮᱱᱟ ᱢᱚᱦᱚᱞ ᱯᱟᱥᱴᱟ ᱥᱮᱱ ᱠᱷᱚᱱ? ᱟᱫᱚ ᱱᱤᱛᱚᱜ ᱫᱚ ᱩᱱᱠᱩ ᱫᱚ ᱟᱞᱮ ᱵᱤᱨᱳᱫᱷᱤ, ᱢᱟᱱᱮ ᱡᱟ ᱠᱚ ᱨᱟᱹᱭ ᱠᱟᱫᱟ, ᱮᱵᱟᱨᱮ ᱩᱱᱠᱩ ᱫᱚ ᱵᱤᱨᱳᱫᱷᱤ ᱯᱟᱨᱴᱤ ᱞᱮᱠᱟ᱾ ᱟᱫᱚ ᱩᱱᱠᱩ ᱫᱚ ᱢᱚᱦᱚᱞ ᱥᱮᱫ ᱠᱷᱚᱱ ᱠᱚ ᱦᱮᱡ ᱞᱮᱱᱟ, ᱡᱮ ᱥᱚᱢᱟᱡᱽ ᱨᱮᱱ ᱵᱤᱥᱤᱥᱴᱚ ᱵᱚᱨᱜᱚ ᱚᱱᱠᱟ ᱞᱮᱠᱟ ᱫᱚ ᱵᱟᱝ᱾ ᱛᱚ ᱥᱟᱱᱟᱢ ᱫᱤᱥᱚᱢ ᱦᱚᱲ ᱠᱚ ᱦᱚᱸᱜᱼᱚᱭ ᱵᱚᱱ ᱧᱮᱞ ᱥᱟᱹᱛ ᱠᱮᱜᱼᱟ, ᱡᱟᱦᱟᱸ ᱫᱚ ᱢᱟᱹᱡᱷᱤ ᱵᱟᱵᱟ ᱨᱮᱱ ᱛᱟᱨᱟ ᱯᱷᱟᱹᱜᱽᱲᱟᱹᱜ ᱢᱳᱨ ᱡᱚᱝᱜᱚᱞᱯᱩᱨ ᱟᱹᱛᱩ ᱠᱷᱚᱱᱟᱜ ᱱᱚᱣᱟ ᱜᱮ ᱞᱟᱹᱭ ᱥᱚᱫᱚᱨ ᱠᱮᱜᱼᱟ ᱡᱮ ᱱᱚᱰᱮ ᱡᱟᱦᱟᱸ ᱫᱩᱯᱲᱩᱵ ᱦᱩᱭᱱᱟ, ᱱᱚᱣᱟ ᱫᱚ ᱮᱠ ᱥᱚᱢᱟᱡᱽ ᱥᱮᱱ ᱦᱚᱸ ᱵᱟᱝ ᱪᱟᱞᱟᱣ ᱞᱮᱱᱟ ᱥᱮ ᱯᱨᱚᱥᱟᱥᱚᱱ ᱥᱮᱱ ᱦᱚᱸ ᱵᱟᱝ ᱪᱟᱞᱟᱣ ᱞᱮᱱᱟ᱾ ᱱᱚᱣᱟ ᱫᱚ ᱛᱮᱦᱮᱧᱟᱜ ᱜᱟᱯᱟᱞᱢᱟᱨᱟᱣ ᱱᱚᱰᱮ ᱜᱮ ᱛᱷᱩᱠᱩᱢᱮᱱᱟ᱾ ᱛᱚ ᱡᱟᱦᱟᱸ ᱴᱟᱺᱰᱤ ᱨᱮ ᱜᱟᱯᱟᱞᱢᱟᱨᱟᱣ ᱫᱚᱨᱠᱟᱨ ᱠᱟᱱᱟ, ᱚᱱᱟ ᱴᱟᱺᱰᱤ ᱨᱮᱜᱮ ᱟᱨᱚ ᱜᱟᱯᱟᱞᱢᱟᱨᱟᱣ ᱦᱩᱭ ᱥᱟᱹᱛᱚᱜᱼᱟ᱾ ᱟᱫᱚ ᱢᱟ ᱞᱟᱹᱭ ᱵᱮᱱ᱾ ᱚᱱᱟ ᱜᱟᱯᱟᱞᱢᱟᱨᱟᱣ, ᱡᱟᱦᱟᱸ ᱴᱟᱺᱰᱤ ᱨᱮᱱᱟᱜ ᱜᱟᱯᱟᱞᱢᱟᱨᱟᱣ ᱞᱟᱹᱜᱤᱫ ᱢᱤᱫ ᱠᱚᱢᱤᱴᱤ ᱛᱮᱭᱟᱨ ᱮᱱᱟ ᱱᱚᱰᱮ ᱫᱚ, ᱡᱟᱛᱮ ᱩᱱᱠᱩ ᱦᱚᱲ ᱠᱚ ᱯᱚᱨᱤᱪᱟᱞᱚᱱᱟᱭᱟ ᱡᱮ ᱛᱤᱥ ᱰᱮᱴ ᱜᱚᱴᱟᱜ ᱠᱟᱱᱟ ᱱᱚᱣᱟ ᱫᱩᱯᱲᱩᱵ ᱨᱮᱱᱟᱜ, ᱚᱱᱟ ᱠᱚᱫᱚ᱾ ᱟᱨ ᱩᱱᱠᱩ ᱫᱟᱨᱟᱭ ᱛᱮᱜᱮ ᱱᱚᱣᱟ ᱯᱚᱨᱤᱪᱟᱞᱤᱛᱚᱜᱼᱟ᱾ ᱱᱤᱭᱟᱹ ᱠᱟᱛᱷᱟ ᱠᱚ ᱜᱚᱴᱟᱣ ᱮᱱᱟ᱾ ᱟᱪᱪᱷᱟ, ᱛᱚ ᱥᱟᱱᱟᱢ ᱫᱤᱥᱚᱢ ᱦᱚᱲ ᱠᱚᱵᱚᱱ ᱟᱸᱡᱚᱢ ᱥᱟᱹᱛ ᱠᱮᱜᱼᱟ ᱢᱳᱨ ᱡᱚᱝᱜᱚᱞᱯᱩᱨ ᱨᱮᱱᱟᱜ ᱟᱯᱰᱮᱴ᱾ ᱛᱚ ᱛᱚ ᱢᱟ ᱮᱱᱠᱷᱟᱱ ᱚᱱᱟ ᱫᱤᱱ, ᱚᱱᱟ ᱰᱮᱴ ᱵᱚᱱ ᱚᱯᱮᱠᱷᱟᱭ ᱢᱟ ᱵᱟᱲᱮ, ᱡᱮ ᱛᱤᱥᱚᱜ ᱚᱱᱟ ᱫᱩᱯᱲᱩᱵ ᱦᱩᱭᱩᱜᱼᱟ ᱟᱨ ᱚᱱᱟ ᱠᱚᱢᱤᱴᱤ ᱠᱚ ᱡᱟᱦᱟᱸᱭ ᱠᱚ ᱵᱮᱱᱟᱣ ᱮᱱᱟ, ᱩᱱᱠᱩ ᱛᱤᱥᱚᱜ ᱚᱱᱟ ᱜᱟᱯᱟᱞᱢᱟᱨᱟᱣ ᱠᱚ ᱟᱭᱳᱡᱚᱱ ᱛᱟᱵᱚᱱᱟ ᱥᱮ ᱚᱱᱟ ᱠᱚ ᱥᱟᱵᱢᱤᱴ ᱛᱟᱵᱚᱱᱟ᱾ ᱥᱟᱱᱟᱢ ᱫᱤᱥᱚᱢ ᱦᱚᱲ ᱠᱚ ᱦᱚᱸᱜᱼᱚᱭ ᱵᱚᱱ ᱧᱮᱞ ᱥᱟᱹᱛ ᱠᱮᱜᱼᱟ, ᱛᱮᱦᱮᱧ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱥᱚᱦᱚᱨ ᱥᱮᱴᱮᱨ ᱟᱠᱟᱱ ᱱᱚᱣᱟ ᱦᱩᱲᱟᱹ ᱵᱞᱚᱠ ᱨᱮᱱᱟᱜ ᱦᱩᱲᱟᱹ ᱦᱟᱭ ᱥᱠᱩᱞ ᱨᱮ ᱛᱮᱦᱮᱧᱟᱜ ᱡᱟᱦᱟᱸ ᱜᱟᱯᱟᱞᱢᱟᱨᱟᱣ ᱢᱩᱞ ᱡᱚᱝᱜᱚᱞᱯᱩᱨ ᱟᱹᱛᱩ ᱵᱟᱨᱮᱛᱮ ᱡᱟᱦᱟᱸ ᱟᱯᱰᱮᱴ ᱧᱟᱢ ᱮᱱᱟ, ᱛᱚ ᱱᱚᱣᱟ ᱨᱮ ᱢᱟᱱᱚᱛᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ, ᱥᱟᱶᱛᱮ ᱢᱩᱞ ᱡᱚᱝᱜᱚᱞᱯᱩᱨ ᱦᱚᱸ᱾ ᱛᱚ ᱱᱚᱣᱟ ᱠᱚ ᱨᱤᱯᱳᱨᱴ ᱱᱤᱱᱟᱹᱜ ᱦᱟᱹᱵᱤᱡ ᱛᱮᱜᱮ, ᱟᱨᱚ ᱦᱟᱯᱮᱱᱟᱜ ᱨᱤᱯᱳᱨᱴ ᱟᱨᱚ ᱱᱚᱣᱟ ᱪᱮᱱᱮᱞ ᱨᱮ ᱟᱯᱰᱮᱴ ᱵᱚᱱ ᱧᱟᱢᱟ᱾ ᱱᱚᱣᱟ ᱠᱚ ᱞᱟᱹᱭ ᱵᱟᱲᱟ ᱠᱟᱛᱮᱫ ᱜᱮ ᱥᱟᱱᱟᱢ ᱫᱤᱥᱚᱢ ᱦᱚᱲ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮᱫ ᱚᱸᱰᱮ ᱜᱤᱧ ᱢᱩᱪᱟᱹᱫᱮᱜᱼᱟ᱾